ᱥᱟᱱᱟᱢ ᱠᱚᱜᱮ ᱡᱚᱦᱟᱨ᱾ ᱛᱮᱦᱮᱧ ᱦᱚᱸ ᱯᱮᱭᱟ, ᱟᱥᱚᱜ ᱠᱟᱹᱱᱟᱹᱧ ᱢᱚᱡᱽ ᱨᱮᱜᱮ ᱢᱮᱱᱟᱜ ᱟᱠᱟᱫ ᱯᱮᱭᱟ᱾ ᱟᱨ ᱤᱧ ᱦᱚᱸ ᱯᱩᱨᱟᱹ ᱢᱚᱡᱽ ᱨᱮᱜᱮ ᱢᱮᱱᱟᱜ ᱟᱠᱟᱫᱤᱧᱟ᱾ ᱥᱟᱶᱛᱮ ᱟᱞᱮ ᱚᱲᱟᱜ ᱦᱚᱲ ᱦᱚᱸ ᱯᱩᱨᱟᱹ ᱢᱚᱡᱽ ᱨᱮᱜᱮ ᱢᱮᱱᱟᱜ ᱟᱠᱟᱫ ᱠᱚᱣᱟ᱾ ᱟᱨ ᱵᱟᱰᱟᱭᱟᱯᱮ ᱥᱮ, ᱯᱮᱭᱟᱨ ᱡᱤᱱᱤᱥ ᱠᱤᱨᱤᱧ ᱛᱮᱦᱚᱸ ᱵᱟᱭ ᱧᱟᱢᱚᱜᱼᱟ, ᱠᱚᱭ ᱛᱮᱦᱚᱸ ᱵᱟᱭ ᱧᱟᱢᱚᱜᱼᱟ᱾ ᱛᱚᱵᱮ ᱧᱟᱢᱚᱜᱼᱟ ᱪᱮᱫ ᱞᱮᱠᱟᱛᱮ? ᱳᱦᱳ, ᱯᱮᱭᱟᱨ ᱫᱚ ᱢᱤᱫ ᱫᱚ ᱯᱮᱭᱟᱨᱮᱢ, ᱛᱚᱵᱮ ᱡᱮ ᱠᱤ ᱯᱮᱭᱟᱨᱮᱢ ᱧᱟᱢᱟ᱾ ᱵᱟᱠᱷᱟᱱ ᱢᱟ ᱱᱟᱯᱷᱨᱟᱛ ᱛᱮ ᱡᱩᱫᱤ ᱯᱮᱭᱟᱨ ᱧᱟᱢᱚᱜᱼᱟ, ᱢᱮᱱᱠᱷᱟᱱ ᱫᱚ ᱯᱮᱭᱟᱨ ᱨᱮᱱᱟᱜ ᱠᱳᱭ ᱡᱚᱨᱩᱨᱚᱛ ᱜᱮ ᱵᱟᱭ ᱛᱟᱦᱮᱸ ᱠᱚᱜᱼᱟ᱾ ᱥᱟᱱᱟᱢ ᱠᱚᱜᱮ ᱥᱟᱹᱜᱩᱱ ᱫᱟᱨᱟᱢ ᱯᱮ ᱤᱧᱟᱹᱜ ᱱᱚᱣᱟ ᱵᱞᱚᱜ ᱵᱷᱤᱰᱤᱭᱳ ᱨᱮ᱾ ᱤᱧ ᱫᱚ ᱪᱷᱟᱹᱴᱤ ᱟᱨ ᱪᱟᱵᱟ᱾ ᱟᱥᱚᱜ ᱠᱟᱹᱱᱟᱹᱧ ᱢᱚᱡᱽ ᱨᱮᱜᱮ ᱢᱮᱱᱟᱜ ᱟᱠᱟᱫ ᱯᱮᱭᱟ᱾ ᱟᱨ ᱤᱧ ᱦᱚᱸ ᱯᱩᱨᱟᱹ ᱢᱚᱡᱽ ᱨᱮᱜᱮ ᱢᱮᱱᱟᱜ ᱟᱠᱟᱫᱤᱧᱟ᱾ ᱤᱱᱠᱟᱹ ᱪᱷᱟᱹᱴᱤ ᱟᱨ ᱪᱮᱫ ᱦᱚᱸ ᱵᱟᱹᱧ ᱢᱮᱱ ᱫᱟᱲᱮᱭᱟᱜ ᱠᱟᱱᱟ᱾ ᱡᱟᱯᱟᱜ ᱠᱟᱛᱮ ᱪᱮᱫ ᱠᱚ ᱵᱟᱹᱧ ᱵᱮᱱᱟᱜᱼᱟ ᱪᱮᱫ᱾ ᱟᱨ ᱢᱟᱱᱮ ᱤᱡᱤ ᱯᱚᱭᱮᱱᱴ ᱠᱷᱟᱱ ᱫᱚ ᱠᱟᱹᱴᱤᱡ ᱠᱮᱢᱨᱟ ᱥᱟᱢᱱᱟ ᱨᱮ ᱥᱮᱨᱮᱧ ᱧᱚᱜᱤᱧ᱾ ᱞᱟ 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 ᱞᱟ, ᱤᱱᱟᱹᱜᱮ᱾ ᱟᱨ ᱪᱮᱫ ᱤᱧ ᱢᱮᱱᱟ ᱫᱚ? ᱦᱟᱭ ᱦᱮᱞᱳ, ᱤᱱᱟᱹᱜᱤᱧ ᱢᱮᱱ ᱫᱟᱲᱮᱭᱟᱜ ᱟᱹᱧ᱾ ᱟᱨ ᱪᱮᱫ ᱤᱧ ᱞᱟᱹᱭ ᱟᱨ ᱪᱮᱫ ᱞᱤᱯᱥᱤᱝ ᱦᱚᱸ ᱵᱟᱹᱧ ᱮᱢ ᱫᱟᱲᱮᱭᱟᱜᱼᱟ᱾ ᱟᱨ ᱤᱧᱟᱹᱜ ᱮᱱᱮᱡ ᱢᱟ ᱵᱟᱰᱟᱭ ᱜᱮᱭᱟ ᱯᱮ, ᱠᱮᱴ ᱠᱮᱴᱮ ᱮᱱᱮᱡ, ᱚᱱᱟ ᱦᱚᱸ ᱵᱟᱹᱧ ᱮᱢ, ᱢᱟᱱᱮ ᱚᱱᱟ ᱦᱚᱸ ᱵᱟᱹᱧ ᱯᱟᱨᱯᱷᱚᱨᱢᱮᱱᱥ ᱫᱟᱲᱮᱭᱟᱜᱼᱟ᱾ ᱟᱨ ᱡᱟᱦᱟᱱᱟᱜ ᱤᱫᱤ ᱠᱟᱛᱮ ᱢᱟ ᱪᱮᱫ ᱦᱚᱸ ᱚᱱᱠᱟ ᱵᱟᱹᱧ ᱢᱮᱱ ᱫᱟᱲᱮᱭᱟᱜᱼᱟ, ᱚᱱᱟ ᱦᱚᱸ ᱵᱟᱹᱧ ᱫᱟᱲᱮᱭᱟᱜᱼᱟ᱾ ᱟᱨ ᱥᱴᱳᱨᱤ ᱞᱟᱹᱭ, ᱵᱟᱵᱟᱨᱮ, ᱥᱴᱳᱨᱤ ᱞᱟᱹᱭ ᱢᱟ ᱠᱷᱚᱱᱮᱭᱚᱜ ᱟᱹᱧ, ᱛᱩᱛᱩᱲᱤᱜ ᱟᱹᱧ, ᱵᱟᱹᱧ ᱢᱮᱱ ᱫᱟᱲᱮᱭᱟᱜᱼᱟ᱾ ᱟᱨ ᱵᱞᱚᱜ ᱵᱮᱱᱟᱣ, ᱵᱞᱚᱜ ᱵᱮᱱᱟᱣ ᱢᱟ ᱦᱚᱲ ᱥᱟᱢᱟᱝ ᱨᱤᱧ ᱞᱟᱡᱟᱜᱼᱟ, ᱵᱟᱹᱧ ᱨᱚᱲ ᱫᱟᱲᱮᱭᱟᱜᱼᱟ᱾ ᱟᱨ ᱪᱮᱫ ᱤᱧ ᱪᱤᱠᱟᱹᱭᱟ? ᱟᱨ ᱠᱚᱢᱮᱰᱤ, ᱠᱚᱢᱮᱰᱤ ᱢᱟ ᱤᱧ ᱢᱟ, ᱤᱧ ᱡᱟᱦᱟᱸ ᱠᱚᱢᱮᱰᱤᱭᱟᱹᱧ ᱥᱮ, ᱤᱧᱟᱹᱜ ᱠᱚᱢᱮᱰᱤ ᱛᱮ ᱦᱚᱲ ᱵᱳᱨᱤᱝ ᱜᱮᱠᱚ ᱵᱩᱡᱷᱟᱹᱣᱟ ᱠᱚ᱾ ᱤᱧᱟᱹᱜ ᱠᱚᱢᱮᱰᱤ ᱧᱮᱞ ᱟᱸᱡᱚᱢ ᱛᱮ ᱦᱚᱲ ᱵᱳᱨᱤᱝ ᱜᱮᱠᱚ ᱵᱩᱡᱷᱟᱹᱣᱟ ᱠᱚ, ᱞᱟᱸᱫᱟᱭᱟᱠᱚ ᱪᱮᱫ, ᱮᱜᱮᱨᱤᱧᱟ ᱠᱚ᱾ ᱟᱨ ᱟᱪᱪᱷᱟ, ᱴᱷᱤᱠ ᱜᱮᱭᱟ, ᱱᱤᱛᱚᱜ ᱫᱚ ᱤᱱᱠᱟᱹ ᱜᱮ ᱛᱚᱵᱮ᱾ ᱟᱨ ᱧᱤᱫᱟᱹ ᱦᱚᱸ ᱰᱷᱮᱨ ᱦᱩᱭ ᱤᱫᱤᱜ ᱠᱟᱱᱟ, ᱟᱨ ᱫᱟᱠᱟ ᱡᱚᱢ ᱴᱟᱭᱤᱢ ᱦᱚᱸ ᱦᱩᱭᱮᱱᱟ, ᱫᱟᱠᱟ ᱡᱚᱢᱟᱵᱚᱱ᱾ ᱟᱨ ᱫᱟᱠᱟ ᱡᱚᱢ ᱦᱩᱭ ᱠᱟᱛᱮ ᱟᱴᱮᱫ ᱠᱚᱢᱟ ᱱᱚᱜᱼᱚᱭ ᱵᱚᱱ ᱨᱮᱰᱤ ᱴᱷᱤᱠ ᱟᱠᱟᱫ᱾ ᱫᱟᱠᱟ ᱵᱚᱱ ᱡᱚᱢ ᱦᱩᱭ ᱞᱮᱱᱠᱷᱟᱱ ᱟᱫᱚ ᱡᱤᱞᱤᱧ ᱛᱮᱵᱚᱱ ᱨᱮᱥᱴ ᱵᱚᱱ ᱤᱫᱤᱭᱟ᱾ ᱛᱟᱨᱯᱚᱨᱮ ᱜᱟᱯᱟ ᱟᱨ ᱢᱤᱫᱴᱟᱝ ᱵᱷᱤᱰᱤᱭᱳ ᱨᱮᱵᱚᱱ ᱧᱟᱯᱟᱢᱟ᱾ ᱩᱱ ᱫᱷᱟᱹᱵᱤᱡ ᱛᱮ ᱟᱯᱮ ᱥᱟᱱᱟᱢ ᱠᱚᱴᱷᱮᱱ ᱠᱷᱚᱱ ᱤᱧ ᱵᱤᱫᱟᱹᱭᱤᱧ ᱤᱫᱤᱭᱮᱫᱼᱟ᱾ ᱴᱟᱴᱟ, ᱵᱟᱭ ᱵᱟᱭ, ᱡᱚᱦᱟᱨ ᱜᱮ᱾ ᱵᱟᱭ᱾ ᱵᱩᱰᱷᱤ ᱵᱟᱞᱟ ᱢᱟ ᱱᱚᱝᱠᱟᱛᱮ ᱦᱚᱦᱚ ᱦᱚᱦᱚ ᱛᱮ ᱪᱟᱞᱟᱣᱮᱱ ᱫᱚᱭ᱾ ᱦᱳᱭ᱾ ᱵᱟᱢ ᱧᱮᱞ ᱞᱮᱫᱮᱭᱟ? ᱱᱚᱰᱮ ᱱᱚᱝᱠᱟᱛᱮ ᱦᱚᱦᱚ ᱦᱚᱦᱚ ᱛᱮ ᱪᱟᱞᱟᱣᱮᱱᱟ᱾ ᱟᱸᱡᱚᱢ ᱞᱮᱫ ᱛᱟᱦᱮᱸ ᱱᱚᱛᱮ ᱨᱮ ᱦᱚᱦᱚ ᱠᱮᱫ᱾ ᱜᱟᱛᱮ ᱠᱚ, ᱛᱮᱦᱮᱧ ᱫᱚ ᱦᱚᱞᱟ ᱥᱚᱠᱛᱚ ᱫᱟᱜ ᱠᱮᱫᱟ ᱥᱮ, ᱚᱱᱟ ᱠᱷᱟᱹᱛᱤᱨ ᱛᱮ ᱫᱚᱢᱮ ᱤᱧ ᱫᱚ ᱡᱟᱹᱯᱤᱫ ᱠᱮᱫᱟᱹᱧ, ᱟᱹᱰᱤ ᱨᱮᱭᱟᱲ ᱨᱮᱭᱟᱲ ᱤᱧ ᱡᱟᱹᱯᱤᱫ ᱠᱮᱜᱼᱟ᱾ ᱱᱤᱛᱚᱜ ᱤᱧ ᱵᱮᱨᱮᱫ ᱠᱟᱱᱟ, ᱱᱚᱜᱼᱚᱭ ᱱᱤᱛ ᱪᱟᱸᱫᱚᱭ ᱨᱟᱠᱟᱵ ᱦᱚᱪᱚ ᱠᱮᱫᱟ, ᱱᱤᱱᱟᱹᱜ ᱪᱚᱴ ᱨᱮ ᱨᱟᱠᱟᱵ ᱮᱱᱟ᱾ 7ᱴᱟ ᱵᱟᱡᱟᱣ ᱦᱩᱭ ᱜᱚᱫ ᱮᱱᱟ᱾ ᱟᱨ ᱫᱤᱫᱤ ᱛᱤᱠᱤᱱ ᱦᱚᱸ ᱴᱷᱚᱱᱰᱟ ᱜᱮᱠᱤᱱ ᱵᱩᱡᱷᱟᱹᱣ ᱠᱟᱛᱮ ᱫᱚᱢᱮ ᱠᱤᱱ ᱡᱟᱹᱯᱤᱫ ᱠᱮᱜᱼᱟ᱾ ᱤᱧ ᱦᱚᱸ ᱟᱹᱰᱤ ᱢᱚᱡᱽ ᱜᱤᱧ ᱵᱩᱡᱷᱟᱹᱣ ᱠᱮᱜᱼᱟ, ᱟᱹᱰᱤ ᱨᱮᱭᱟᱲ ᱜᱤᱧ ᱵᱩᱡᱷᱟᱹᱣ ᱠᱮᱜᱼᱟ, ᱚᱱᱟᱛᱮ ᱤᱧ ᱦᱚᱸ ᱥᱚᱠᱛᱚᱧ ᱡᱟᱹᱯᱤᱫ ᱠᱮᱜᱼᱟ᱾ ᱱᱤᱛᱚᱜ ᱤᱧ ᱵᱮᱨᱮᱫ ᱟᱠᱟᱱᱟ᱾ ᱟᱨ ᱚᱲᱟᱜ ᱨᱮᱱᱟᱜ ᱠᱟᱹᱢᱤ ᱠᱚ ᱪᱩᱨᱟᱹ ᱢᱟᱨᱟ ᱱᱤᱛᱚᱜ ᱫᱚ ᱠᱟᱹᱢᱤ ᱵᱟᱲᱟᱭᱟᱹᱧ, ᱫᱩᱨ ᱫᱩᱨᱤᱧ ᱠᱟᱹᱢᱤᱭᱟ, ᱪᱩᱨᱟᱹ ᱢᱟᱨᱟ ᱠᱚ ᱵᱩᱡᱷᱟᱹᱣ ᱟᱯᱮ ᱥᱮ ᱵᱟᱝᱟ? ᱵᱟᱝᱟ, ᱟᱵᱚ ᱳᱰᱤᱥᱟ ᱦᱚᱲ ᱫᱚᱠᱚ ᱵᱩᱡᱷᱟᱹᱣ ᱜᱮᱭᱟ, ᱵᱤᱥᱮᱥ ᱠᱚᱨᱮ ᱚᱱᱭᱚ ᱥᱴᱮᱴ ᱦᱚᱲ ᱠᱚᱜᱮ ᱵᱩᱡᱷᱟᱹᱣ ᱟᱠᱚ ᱥᱮ ᱵᱟᱠᱚ ᱵᱩᱡᱷᱟᱹᱣ ᱫᱟᱲᱮᱭᱟᱜᱼᱟ, ᱪᱮᱫᱟᱜ ᱥᱮ ᱫᱮᱥ ᱡᱟᱹᱱᱤᱡ ᱵᱷᱮᱥ ᱠᱚ ᱢᱮᱱᱟ ᱠᱚ, ᱫᱮᱥ ᱡᱟᱹᱱᱤᱡ ᱵᱷᱟᱥᱟ ᱦᱚᱸᱠᱚ ᱢᱮᱱᱟ ᱠᱚ᱾ ᱟᱫᱚ ᱚᱱᱠᱟ ᱜᱮ ᱚᱱᱩᱢᱟᱱ ᱠᱟᱛᱮ ᱱᱟᱦᱟᱜ ᱵᱩᱡᱷᱟᱹᱣ ᱤᱫᱤ ᱯᱮ, ᱦᱳᱭ ᱪᱮ᱾ ᱤᱧ ᱦᱚᱸᱛᱚ ᱟᱯᱮᱭᱟᱜ ᱠᱟᱛᱷᱟ ᱚᱱᱠᱟ ᱠᱤᱪᱷᱩ ᱠᱤᱪᱷᱩ ᱫᱚ ᱱᱟᱦᱟᱜ ᱱᱟᱣᱟ ᱜᱤᱧ ᱵᱩᱡᱷᱟᱹᱣᱟ ᱛᱚ, ᱟᱫᱚ ᱮᱱᱦᱚᱸ ᱜᱮ ᱤᱧ ᱫᱚ ᱢᱟᱱᱮ ᱤᱱᱠᱟᱹ ᱢᱮᱱᱟᱹᱧ, ᱚᱦᱚ, ᱱᱚᱜᱼᱚ ᱱᱟ ᱯᱟᱞᱮᱱᱮ ᱢᱮᱱ ᱠᱮᱜᱼᱟ᱾ ᱠᱤᱪᱷᱩ ᱨᱮᱦᱚᱸ ᱛᱚ ᱚᱸᱰᱮᱱᱟᱜ ᱡᱟᱦᱟᱸ ᱢᱤᱫᱴᱟᱝ ᱡᱟᱦᱟᱱᱟᱜ ᱪᱤᱛᱟᱹᱨ ᱟᱨ ᱟᱡᱟᱜ ᱨᱚᱲ, ᱚᱱᱟ ᱤᱫᱤ ᱠᱟᱛᱮ ᱠᱚᱢᱯᱮᱭᱟᱨ ᱠᱟᱛᱮ ᱤᱧ ᱫᱚ ᱵᱩᱡᱷᱟᱹᱣᱤᱧ ᱯᱟᱞᱮ ᱱᱚᱣᱟ ᱵᱤᱥᱚᱭ ᱛᱮᱜᱮ ᱱᱚᱝᱠᱟᱭ ᱢᱮᱱ᱾ ᱦᱳᱭ, ᱡᱟᱫᱟ ᱵᱟᱵᱚᱱ ᱨᱚᱯᱚᱲᱟ, ᱦᱟᱯᱮ ᱱᱤᱛᱚᱜ ᱫᱚ ᱚᱲᱟᱜ ᱨᱮᱱᱟᱜ ᱠᱟᱹᱢᱤ ᱠᱚᱵᱚᱱ ᱧᱮᱞ ᱧᱚᱜ ᱞᱮᱜᱮ᱾ ᱟᱴᱮᱫ ᱠᱚᱦᱚᱸ ᱵᱟᱹᱧ ᱥᱟᱢᱴᱟᱣ ᱟᱠᱟᱫᱼᱟ, ᱟᱨ ᱱᱤᱛᱚᱜ ᱫᱚ ᱱᱟᱦᱟᱜ ᱤᱧ ᱫᱚ ᱟᱴᱮᱫ ᱠᱚᱧ ᱥᱟᱢᱴᱟᱣᱟ ᱟᱨ ᱡᱚᱜ ᱟᱹᱧ᱾ ᱱᱚᱝᱠᱟᱛᱮ ᱚᱲᱟᱜ ᱨᱮᱱᱟᱜ ᱠᱟᱹᱢᱤ ᱠᱚ ᱥᱟᱱᱟᱢ ᱪᱟᱵᱟ ᱵᱟᱲᱟ ᱠᱟᱛᱮ ᱫᱟᱠᱟ ᱩᱛᱩ ᱠᱚ ᱪᱚᱸᱫᱟ ᱵᱟᱲᱟ ᱦᱩᱭᱩᱜᱼᱟ ᱱᱟᱦᱟᱜ᱾ ᱟᱨ ᱱᱚᱜᱼᱚᱭ ᱛᱟᱵᱚᱱ ᱡᱷᱟᱰᱩ ᱡᱚᱱᱚᱜ, ᱟᱨ ᱱᱚᱣᱟ ᱛᱮᱜᱮ ᱱᱤᱛᱚᱜ ᱫᱚ ᱱᱟᱦᱟᱜ ᱡᱚᱜ ᱵᱟᱲᱟ ᱦᱩᱭᱩᱜᱼᱟ᱾ ᱟᱨ ᱴᱷᱤᱠ ᱜᱮᱭᱟ, ᱛᱚᱵᱮ ᱚᱲᱟᱜ ᱠᱟᱹᱢᱤ ᱠᱚ ᱪᱟᱵᱟ ᱵᱟᱲᱟ ᱞᱮᱜᱤᱧ, ᱟᱫᱚ ᱱᱟᱦᱟᱜ ᱤᱱᱟᱹ ᱯᱚᱨᱮ ᱵᱚᱱ ᱧᱟᱯᱟᱢᱟ᱾ ᱦᱳᱭ᱾ ᱢᱟᱱᱮ ᱯᱚᱨᱤᱵᱟ ᱵᱟᱞᱟ ᱵᱟᱪᱮ ᱢᱮᱱᱮᱜᱼᱟ, ᱢᱟᱱᱮ ᱠᱚᱵᱤᱛᱟ ᱞᱮᱠᱟ ᱵᱟᱭ ᱯᱟᱲᱦᱟᱣ ᱤᱫᱤ ᱠᱮᱜᱼᱟ, ᱵᱷᱮᱨᱮ ᱵᱷᱮᱱᱰᱤ ᱵᱷᱚᱨᱮ ᱵᱷᱚᱡᱟ᱾ ᱩᱱᱤ ᱴᱷᱮᱱ ᱠᱷᱚᱱ ᱠᱤᱨᱤᱧ ᱟᱠᱟᱫ ᱟᱹᱧ ᱱᱚᱜᱼᱚᱭ ᱩᱱᱤ ᱵᱷᱮᱱᱰᱤ ᱟᱨ ᱱᱚᱜᱼᱚᱭ ᱜᱩᱣᱟᱨᱚ ᱟᱨ ᱱᱚᱣᱟ ᱯᱚᱴᱚᱞ᱾ ᱛᱚ ᱩᱱᱤ ᱫᱚ ᱟᱹᱰᱤ ᱵᱮᱥ ᱵᱮᱯᱟᱨᱤᱭᱟᱹ ᱠᱟᱱᱟᱭ, ᱡᱟᱦᱟᱸ ᱛᱤᱱᱟᱹᱜ ᱨᱮᱱᱟᱜ ᱮᱢ ᱠᱚᱭᱟ ᱤᱱᱟᱹᱜ ᱜᱮ ᱮᱢᱟᱢᱟᱭ᱾ 10 ᱴᱟᱠᱟ ᱨᱮᱱᱟᱜ ᱮᱢ ᱠᱚᱭ ᱠᱷᱟᱱ ᱫᱚ 10 ᱴᱟᱠᱟ ᱨᱮᱱᱟᱜ ᱦᱚᱸᱭ ᱮᱢᱟᱢᱟ, 20 ᱴᱟᱠᱟ ᱨᱮᱱᱟᱜ ᱮᱢ ᱠᱚᱭ ᱠᱷᱟᱱ 20 ᱴᱟᱠᱟ ᱨᱮᱱᱟᱜ ᱦᱚᱸᱭ ᱮᱢᱟᱢᱟ, ᱟᱨ 1 ᱠᱤᱞᱳ ᱦᱚᱸᱭ ᱮᱢᱟᱢᱟ᱾ ᱟᱹᱰᱤ ᱵᱮᱥ᱾ ᱛᱮᱦᱮᱧ ᱫᱚ ᱱᱚᱣᱟ ᱜᱮ ᱩᱛᱩ ᱦᱩᱭᱩᱜᱼᱟ᱾ ᱛᱚ ᱚᱠᱚᱭ ᱚᱠᱟ ᱞᱮᱠᱟ ᱯᱮ ᱩᱛᱩᱭᱟ ᱵᱟᱹᱧ ᱵᱟᱰᱟᱭᱟ, ᱟᱨ ᱤᱧ ᱫᱚ ᱱᱚᱣᱟ ᱫᱚ ᱡᱮᱛᱮ ᱢᱤᱫ ᱨᱮ ᱜᱷᱟᱱᱴᱚ ᱦᱚᱸ ᱜᱷᱟᱱᱴᱚᱭ ᱜᱤᱭᱟᱹᱧ, ᱢᱟᱱᱮ ᱫᱟᱜ ᱠᱚ ᱫᱩᱞ ᱠᱟᱛᱮ ᱤᱧ ᱨᱟᱥᱮ ᱜᱮᱭᱟ ᱟᱨ ᱵᱷᱚᱡᱟ ᱦᱚᱸᱧ ᱵᱷᱚᱡᱟᱭ ᱜᱮᱭᱟ᱾ ᱛᱚ ᱵᱟᱹᱧ ᱴᱷᱤᱠᱟᱹ ᱫᱟᱲᱮ ᱠᱟᱣᱟ ᱪᱮᱫ ᱞᱮᱠᱟᱧ ᱩᱛᱩᱭᱟ, ᱜᱷᱟᱱᱴᱚᱭᱟᱹᱧ ᱥᱮ ᱵᱷᱚᱡᱟᱭᱟᱹᱧ ᱵᱟᱹᱧ ᱵᱟᱰᱟᱭᱟ, ᱠᱤᱱᱛᱩ ᱩᱛᱩᱭᱟᱹᱧ ᱦᱟᱸᱜ᱾ ᱠᱟ, ᱤᱧ ᱦᱚᱸ ᱞᱟᱹᱭ ᱠᱩᱞᱤᱧ᱾ ᱵᱟᱠᱚ ᱞᱟᱹᱭᱟ᱾ ᱱᱤᱛᱚᱜ ᱫᱚ ᱩᱛᱩᱭᱟᱵᱚᱱ, ᱩᱛᱩ ᱵᱚᱱ ᱪᱚᱸᱫᱟᱭᱟᱵᱚᱱ᱾ ᱦᱤᱡᱩᱜ ᱢᱮ ᱵᱟᱵᱟ, ᱟᱢ ᱤᱧ ᱵᱷᱤᱰᱤᱭᱳ ᱵᱮᱱᱟᱣ ᱨᱮ ᱦᱮᱞᱯ ᱧᱚᱜᱤᱧ ᱢᱮ ᱫᱟᱭᱟ ᱠᱟᱛᱮ᱾ ᱱᱤᱛᱚᱜ ᱫᱚ ᱠᱚᱨᱟᱭ ᱠᱚ ᱟᱹᱜᱩ ᱦᱩᱭ ᱠᱮᱜᱼᱟᱹᱧ᱾ ᱟᱨ ᱱᱚᱝᱠᱟ ᱥᱟᱵ ᱛᱟᱞᱟᱝ ᱢᱮ, ᱱᱚᱜᱼᱚ ᱱᱚᱰᱮ ᱫᱩᱲᱩᱵ ᱟᱛᱮ᱾ ᱦᱟᱭ᱾ ᱦᱟᱭ᱾ ᱟᱞᱮ ᱫᱚ ᱩᱛᱩ ᱞᱮ ᱪᱚᱸᱫᱟ ᱠᱟᱫᱟ᱾ ᱤᱧ ᱫᱚ ᱱᱚᱰᱮ ᱥᱟᱵ ᱟᱠᱟᱫᱟᱹᱧ ᱜᱮᱫ ᱢᱟᱹᱨᱤᱪ᱾ ᱥᱩᱱᱩᱢ ᱫᱩᱞ ᱟᱠᱟᱫᱟᱹᱧ ᱠᱚᱰᱷᱟ ᱨᱮ, ᱚᱱᱟ ᱞᱚᱞᱚ ᱞᱮᱱᱠᱷᱟᱱ ᱫᱚ ᱟᱫᱚ ᱱᱟᱦᱟᱜ ᱱᱤᱛᱚᱜ ᱱᱚᱣᱟ ᱢᱚᱥᱞᱟ ᱠᱚ ᱯᱚᱠᱟᱣᱟᱹᱧ, ᱯᱚᱠᱟᱣ ᱠᱟᱛᱮᱫ ᱟᱫᱚ ᱱᱟᱦᱟᱜ ᱦᱟᱱᱟ ᱯᱚᱨᱤᱵᱟ ᱠᱚ ᱯᱚᱠᱟᱣᱟᱹᱧ᱾ ᱛᱟᱯᱚᱨᱮ ᱤᱱᱟᱹ ᱯᱚᱨᱮ ᱫᱚ ᱩᱛᱩ ᱵᱷᱟᱹᱡᱤ ᱦᱩᱭᱩᱜᱼᱟ, ᱛᱟᱯᱚᱨᱮ ᱩᱛᱩ ᱤᱥᱤᱱ ᱞᱮᱱᱠᱷᱟᱱ ᱛᱟᱯᱚᱨᱮ ᱫᱟᱠᱟ ᱞᱤᱧ ᱡᱚᱢᱟ᱾ ᱛᱟᱯᱚᱨᱮ ᱟᱫᱚ ᱱᱚᱜᱼᱚ ᱱᱚᱝᱠᱟ ᱟᱹᱞᱤᱧ ᱫᱚ ᱱᱚᱜᱼᱚᱭ ᱛᱟᱹᱞᱤᱧ ᱚᱸᱰᱮ ᱠᱚᱨᱟᱭ ᱛᱟᱹᱞᱤᱧ, ᱱᱚᱜᱼᱚᱭ ᱯᱚᱨᱤᱵᱟ, ᱠᱚᱴᱟ ᱯᱚᱨᱤᱵᱟ ᱱᱚᱜᱼᱚᱭ ᱛᱟᱹᱞᱤᱧ᱾ ᱟᱨ ᱱᱚᱰᱮ ᱫᱚ ᱦᱚᱯᱚᱱ ᱵᱟᱹᱵᱩ ᱟᱨ ᱤᱧ ᱫᱚ ᱫᱩᱲᱩᱵ ᱟᱠᱟᱱᱟᱞᱤᱧ᱾ ᱟᱫᱚ ᱩᱛᱩ ᱞᱤᱧ ᱪᱚᱸᱫᱟᱭᱮᱫᱼᱟ ᱞᱤᱧ, ᱤᱥᱤᱱ ᱞᱮᱠᱷᱟᱱ ᱡᱚᱢᱟᱞᱤᱧ᱾ ᱥᱚᱥ, ᱴᱚᱢᱟᱴᱳ ᱥᱚᱥ᱾ ᱚ, ᱵᱟᱹᱥᱤ ᱨᱟᱹᱣᱪᱤ᱾ ᱯᱮᱸᱭᱟᱡᱽ, ᱢᱟᱹᱨᱤᱪ᱾ ᱱᱚᱜᱼᱚ ᱱᱚᱰᱮ ᱱᱚᱜᱼᱚᱭ ᱩᱛᱩ ᱪᱚᱸᱫᱟ ᱟᱠᱟᱫ ᱞᱤᱧ᱾